ᱥᱟᱱᱟᱢ ᱠᱚᱜᱮ ᱡᱚᱦᱟᱨ᱾ ᱛᱮᱦᱮᱧ ᱦᱚᱲ ᱥᱮᱨᱮᱧ ᱯᱩᱛᱷᱤ ᱠᱷᱚᱱ ᱟᱨ ᱵᱟᱨᱭᱟ ᱥᱮᱨᱮᱧ ᱵᱚᱱ ᱧᱮᱞᱟ᱾ ᱱᱚᱣᱟ ᱦᱚᱲ ᱥᱮᱨᱮᱧ ᱯᱩᱛᱷᱤ ᱫᱚ ᱚᱞ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱜᱮᱭ ᱚᱞ ᱥᱚᱫᱚᱨ ᱟᱠᱟᱫᱼᱟ᱾ ᱱᱚᱣᱟ ᱫᱚ ᱥᱟᱱᱛᱟᱲᱤ ᱮᱡᱩᱠᱮᱥᱚᱱ ᱥᱤᱞᱟᱵᱚᱥ ᱨᱮ, ᱥᱤᱞᱟᱵᱚᱥ ᱞᱮᱠᱟᱛᱮ ᱢᱮᱱᱟᱜ ᱟᱠᱟᱫ ᱠᱷᱟᱹᱛᱤᱨ ᱛᱮ ᱱᱚᱰᱮ ᱫᱚ ᱱᱚᱣᱟ ᱦᱚᱲ ᱥᱮᱨᱮᱧ ᱯᱩᱛᱷᱤ ᱠᱷᱚᱱ ᱥᱮᱨᱮᱧ ᱠᱚᱧ ᱞᱟᱹᱭ ᱟᱵᱚ ᱠᱟᱱᱟ᱾ ᱫᱮᱞᱟ ᱮᱱᱠᱷᱟᱱ ᱛᱮᱦᱮᱧ 45 ᱟᱱᱟᱜ ᱥᱟᱦᱴᱟ ᱠᱷᱚᱱ ᱢᱤᱫ ᱥᱮᱨᱮᱧ ᱵᱚᱱ ᱧᱮᱞᱟ᱾ ᱚᱱᱟ ᱫᱚ ᱦᱩᱭᱩᱜ ᱠᱟᱱᱟ, ᱥᱟᱹᱨᱤ ᱥᱟᱨᱡᱚᱢ ᱵᱩᱴᱟᱹ ᱨᱮᱠᱚ ᱫᱩᱲᱩᱵ ᱮᱱᱟ, ᱦᱚᱨ ᱰᱟᱦᱟᱨ ᱠᱚ ᱞᱟᱹᱯᱟᱹᱭᱮᱱᱟ, ᱵᱚᱸᱜᱟ ᱠᱚ ᱪᱷᱟᱱ ᱮᱱᱟ᱾ ᱱᱚᱣᱟ ᱨᱮ ᱮᱛᱚᱦᱚᱵ ᱠᱷᱚᱫ ᱨᱮ ᱚᱞ ᱟᱠᱟᱱᱟ, ᱥᱤᱧᱮ ᱵᱚᱸᱜᱟᱭ ᱦᱟᱹᱥᱩᱨᱮᱱᱟ, ᱥᱮᱸᱫᱽᱨᱟ ᱠᱚ ᱨᱩᱣᱟᱹᱲᱮᱱᱟ, ᱫᱩᱲᱩᱵ ᱟᱠᱚ ᱥᱟᱨᱡᱚᱢ ᱵᱩᱴᱟᱹ᱾ ᱵᱚᱸᱜᱟ ᱦᱚᱯᱚᱱ ᱵᱚᱸᱜᱟ ᱱᱟᱭᱚ, ᱦᱚᱲ ᱠᱚ ᱦᱚᱨ ᱠᱚ ᱞᱟᱹᱭᱟᱠᱚ ᱫᱚ, ᱫᱤᱥᱚᱢ ᱦᱚᱲ ᱠᱚ ᱥᱟᱹᱨᱤ ᱥᱟᱹᱨᱤ᱾ ᱥᱤᱧᱮ ᱵᱚᱸᱜᱟᱭ ᱨᱟᱠᱟᱵᱚᱜ ᱫᱚ, ᱱᱤᱠᱩ ᱫᱚᱠᱚ ᱛᱚᱠᱟ ᱮᱱ ᱪᱚᱝ, ᱫᱤᱥᱚᱢ ᱦᱚᱲ ᱠᱚ ᱢᱮᱫ ᱫᱟᱜ ᱡᱚᱨᱚᱜ᱾ ᱱᱤᱠᱩ ᱜᱮ ᱫᱚ ᱵᱚᱸᱜᱟ ᱥᱟᱹᱨᱤ, ᱱᱤᱠᱩ ᱱᱩᱫᱩᱜ ᱦᱚᱨ ᱜᱮ ᱥᱟᱹᱨᱤ, ᱨᱚᱲ ᱫᱚ ᱨᱟᱠᱟᱵ ᱦᱚᱲ ᱠᱚ ᱱᱟᱡᱚᱢ᱾ ᱜᱟᱹᱭᱮ ᱱᱟᱭᱚ ᱵᱩᱜᱤᱭᱟᱭ ᱞᱟᱝ, ᱵᱚᱸᱜᱟ ᱱᱟᱭᱚ ᱵᱚᱸᱜᱟᱭᱟᱭ ᱞᱟᱝ, ᱵᱚᱸᱜᱟ ᱠᱚᱣᱟᱜ ᱦᱚᱨ ᱞᱟᱝ ᱯᱟᱸᱡᱟᱭ᱾ ᱵᱚᱸᱜᱟ ᱱᱟᱭᱚᱭ ᱥᱮᱥᱮᱯᱮᱧ ᱫᱚ, ᱵᱚᱸᱜᱟ ᱵᱟᱵᱟᱭ ᱥᱮᱴᱮᱨᱚᱜ ᱫᱚ, ᱡᱤᱣᱤ ᱥᱟᱹᱛᱤᱧ ᱥᱟᱹᱨᱤ ᱰᱟᱦᱟᱨ᱾ ᱥᱟᱹᱨᱤ ᱥᱟᱨᱡᱚᱢ ᱵᱤᱨᱢᱟ ᱜᱟᱡᱟᱲ, ᱥᱟᱹᱨᱤ ᱥᱟᱨᱡᱚᱢ ᱫᱟᱨᱮ ᱵᱩᱴᱟᱹ, ᱵᱚᱸᱜᱟ ᱫᱚᱠᱚ ᱪᱷᱟᱱᱚᱜ ᱛᱷᱟᱱᱚᱜ᱾ ᱱᱤᱠᱩ ᱵᱷᱩᱨ ᱜᱮ ᱱᱟᱹᱛᱩ ᱡᱚᱝ ᱞᱟᱝ, ᱱᱤᱠᱩ ᱵᱷᱩᱨ ᱜᱮ ᱡᱤᱣᱤ ᱡᱚᱝ ᱞᱟᱝ, ᱫᱮᱞᱟᱝ ᱡᱚᱦᱟᱨ ᱵᱚᱸᱜᱟ ᱥᱟᱱᱟᱢ᱾ ᱱᱚᱣᱟ ᱞᱟᱛᱟᱨ ᱨᱮ ᱚᱞ ᱟᱠᱟᱱᱟ, ᱪᱷᱟᱱᱚᱜ ᱛᱷᱟᱱᱚᱜ ᱪᱷᱟᱱ ᱠᱟᱛᱮ ᱠᱚ ᱛᱟᱦᱮᱸᱭᱮᱱᱟ᱾ ᱵᱷᱩᱨ ᱜᱮ ᱱᱩᱢᱩᱞ ᱨᱮᱜᱮ ᱵᱚᱸᱜᱟ ᱠᱚ ᱨᱮᱭᱟᱜ ᱰᱟᱦᱟᱨ ᱚᱦᱬᱮ ᱨᱮ ᱢᱩᱪᱟᱹᱫ ᱮᱱᱟ᱾ ᱟᱫᱚ ᱚᱸᱰᱮ ᱠᱷᱚᱱ ᱵᱚᱸᱜᱟ ᱠᱚᱵᱚ ᱚᱦᱬᱮᱭᱟᱠᱚᱣᱟ ᱟᱨ ᱵᱚ ᱵᱚᱸᱜᱟ ᱟᱠᱚᱣᱟ᱾ ᱦᱚᱲ ᱥᱮᱨᱮᱧ ᱯᱩᱛᱷᱤ ᱠᱷᱚᱱ ᱟᱨ ᱢᱤᱫᱴᱟᱝ ᱥᱮᱨᱮᱧ ᱦᱩᱭᱩᱜ ᱠᱟᱱᱟ, ᱚᱱᱟ ᱫᱚ ᱦᱩᱭᱩᱜ ᱠᱟᱱᱟ, ᱵᱟᱦᱟ ᱩᱢ ᱦᱤᱞᱳᱜ ᱵᱟᱦᱟ ᱵᱚᱸᱜᱟ ᱢᱩᱞᱩᱜ ᱠᱷᱚᱱ 14 ᱢᱟᱦᱟ ᱨᱮ ᱠᱩᱲᱤ ᱠᱚᱲᱟ ᱠᱚᱣᱟᱜ ᱞᱚᱜᱚᱱ ᱡᱚᱜ ᱥᱮᱨᱮᱧ᱾ ᱮᱛᱚᱦᱚᱵ ᱠᱷᱚᱫ ᱨᱮ ᱚᱞ ᱟᱠᱟᱱᱟ, ᱢᱩᱞᱩᱜ ᱪᱟᱸᱫᱚ ᱦᱟᱨᱟ ᱯᱩᱨᱟᱹᱣ, ᱥᱟᱜᱮᱱ ᱵᱟᱦᱟ ᱜᱮᱞᱮ ᱞᱤᱰᱩᱨ, ᱵᱮᱸᱜᱮᱫ ᱞᱮᱨᱮ ᱡᱤᱣᱤ ᱱᱟᱣᱟ᱾ ᱯᱮᱴᱮᱡᱟᱜ ᱮ ᱥᱟᱹᱱᱟᱹᱧᱟ ᱫᱚ, ᱨᱮᱵᱮᱫᱟᱜ ᱜᱮ ᱥᱟᱹᱱᱟᱹᱧᱟ ᱫᱚ, ᱥᱟᱹᱨᱤ ᱥᱟᱨᱡᱚᱢ ᱥᱟᱹᱨᱤ ᱵᱟᱦᱟ᱾ ᱛᱚᱠᱚᱭ ᱛᱤᱭᱳᱜ ᱱᱟᱲᱜᱚᱭᱟ ᱫᱚ, ᱛᱚᱠᱚᱭ ᱫᱤᱯᱤᱞ ᱱᱟᱹᱜᱩᱭᱟ ᱫᱚ, ᱜᱮᱞᱮ ᱥᱟᱹᱨᱤ ᱵᱟᱦᱟ ᱥᱟᱹᱨᱤ᱾ ᱵᱚᱸᱜᱟ ᱠᱚᱲᱟ ᱱᱟᱲᱜᱚᱭᱟᱠᱤᱱ, ᱵᱚᱸᱜᱟ ᱱᱟᱭᱚᱭ ᱱᱟᱹᱜᱩᱭᱟ ᱫᱚ, ᱜᱮᱞᱮ ᱥᱟᱹᱨᱤ ᱵᱟᱦᱟ ᱥᱟᱹᱨᱤ᱾ ᱛᱚᱠᱚᱭ ᱱᱟᱛᱟᱝ ᱱᱟᱲᱜᱚᱭᱟ ᱫᱚ, ᱛᱚᱠᱚᱭ ᱪᱟᱞᱟᱹᱧ ᱱᱟᱛᱟᱝᱟ ᱫᱩᱧ, ᱨᱮᱵᱮᱫᱟ ᱫᱩᱧ ᱵᱟᱦᱟ ᱥᱟᱹᱨᱤ᱾ ᱱᱟᱭᱠᱮ ᱱᱟᱛᱟᱝ ᱱᱟᱲᱜᱚᱭᱟ ᱫᱚ, ᱱᱟᱭᱠᱮ ᱪᱟᱞᱟᱹᱧ ᱱᱟᱛᱟᱝᱟ ᱫᱩᱧ, ᱨᱮᱵᱮᱫᱟ ᱫᱩᱧ ᱵᱟᱦᱟ ᱥᱟᱹᱨᱤ᱾ ᱵᱟᱦᱟ ᱥᱟᱹᱨᱤ ᱨᱮᱵᱮᱫᱟᱜᱮ, ᱦᱚᱨᱫᱚ ᱥᱟᱹᱨᱤ ᱱᱟᱣᱟᱭᱟᱜᱮ, ᱡᱤᱣᱤ ᱥᱟᱹᱨᱤ ᱱᱟᱣᱟ ᱥᱟᱱᱟᱭᱤᱧ᱾ ᱛᱩᱨᱩᱭ ᱠᱚ ᱥᱟᱶ ᱮᱱᱮᱡᱟᱜᱮ, ᱢᱚᱬᱮ ᱠᱚ ᱥᱟᱶ ᱥᱮᱨᱮᱧᱟᱜᱮ, ᱮᱱᱮᱡ ᱥᱮᱨᱮᱧ ᱨᱟᱹᱥᱠᱟᱹ ᱥᱟᱱᱟᱭᱤᱧ᱾ ᱱᱚᱣᱟ ᱞᱟᱛᱟᱨ ᱨᱮ ᱚᱞ ᱟᱠᱟᱱᱟ, ᱵᱟᱦᱟ ᱵᱚᱸᱜᱟ ᱠᱩᱱᱟᱹᱢᱤ ᱪᱟᱸᱫᱚ ᱟᱨ ᱩᱱ ᱡᱚᱦᱚᱜ ᱵᱟᱦᱟ ᱠᱚ ᱥᱟᱜᱮᱱ ᱠᱟᱛᱮ ᱞᱤᱰᱩᱨ, ᱚᱱᱟ ᱠᱚ ᱧᱮᱞ ᱞᱮᱠᱷᱟᱱ ᱜᱮ ᱢᱟᱲᱟᱝ ᱨᱮᱭᱟᱜ ᱵᱩᱜᱤ ᱵᱟᱹᱲᱤᱡ ᱡᱚᱛᱚ ᱠᱟᱛᱷᱟ ᱦᱤᱲᱤᱧ ᱜᱚᱫᱚᱜᱼᱟ ᱟᱨ ᱡᱤᱣᱤ ᱫᱚ ᱱᱟᱣᱟ ᱜᱮ ᱟᱹᱭᱠᱟᱹᱜᱼᱟ᱾ ᱱᱚᱝᱠᱟ ᱰᱟᱦᱟᱨ ᱥᱮᱨᱮᱧ ᱢᱩᱪᱟᱹᱫ ᱮᱱᱟ᱾ ᱢᱟ ᱮᱱᱠᱷᱟᱱ ᱛᱮᱦᱮᱧ ᱱᱚᱰᱮ ᱦᱚᱲ ᱥᱮᱨᱮᱧ ᱯᱩᱛᱷᱤ ᱠᱷᱚᱱ ᱵᱟᱨᱭᱟ ᱥᱮᱨᱮᱧᱤᱧ ᱯᱟᱲᱦᱟᱣ ᱟᱸᱡᱚᱢᱟᱫ ᱵᱚᱱᱟ᱾ ᱱᱤᱭᱟᱹ ᱛᱟᱭᱚᱢ ᱟᱨᱦᱚᱸ ᱵᱟᱦᱟ ᱥᱮᱨᱮᱧ ᱠᱷᱚᱱ ᱦᱟᱸᱜ ᱚᱱᱠᱟ ᱜᱮ ᱡᱟᱦᱟᱸ ᱜᱮ ᱥᱮᱨᱮᱧ ᱢᱮᱱᱟᱜᱼᱟ, ᱚᱱᱟ ᱠᱚᱵᱚᱱ ᱧᱮᱞᱟ᱾ ᱢᱟ ᱮᱱᱠᱷᱟᱱ ᱛᱮᱦᱮᱧ ᱫᱚ ᱱᱤᱱᱟᱹᱝ ᱜᱮ᱾ ᱡᱟᱦᱟᱸᱭ ᱠᱚ ᱱᱚᱣᱟ ᱵᱷᱤᱰᱤᱭᱳ ᱯᱮ ᱧᱮᱞᱮᱫ ᱛᱟᱵᱚᱱᱟ, ᱮᱴᱟᱜ ᱯᱟᱹᱴᱷᱩᱣᱟᱹ ᱠᱚᱦᱚᱸ ᱜᱚᱲᱚ ᱠᱚ ᱧᱟᱢ ᱢᱟ, ᱚᱱᱟ ᱞᱟᱹᱜᱤᱫ ᱛᱮ ᱱᱟᱥᱮ ᱥᱮᱭᱟᱨ ᱧᱚᱜ ᱠᱟᱜ ᱛᱟᱵᱚ ᱯᱮ ᱟᱨ ᱵᱩᱜᱤ ᱵᱟᱹᱲᱤᱡ ᱠᱚᱢᱮᱱᱴ ᱠᱟᱛᱮ ᱦᱚᱸᱯᱮ ᱞᱟᱹᱭ ᱫᱟᱲᱮᱭᱟᱜᱼᱟ ᱟᱨ ᱱᱚᱣᱟ ᱵᱷᱤᱰᱤᱭᱳ ᱞᱟᱭᱤᱠ ᱠᱟᱜ ᱛᱟᱵᱚ ᱯᱮ᱾ ᱢᱟ ᱮᱱᱠᱷᱟᱱ ᱛᱮᱦᱮᱧ ᱫᱚ ᱱᱤᱱᱟᱹᱝ ᱜᱮ᱾ ᱥᱟᱱᱟᱢ ᱠᱚᱜᱮ ᱟᱭᱢᱟ ᱥᱟᱨᱦᱟᱣ ᱟᱨ ᱡᱚᱦᱟᱨ᱾